ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱟᱨ ᱢᱤᱫ ᱵᱷᱤᱰᱤᱭᱳ ᱵᱚᱱ ᱧᱮᱞᱟ᱾ ᱱᱚᱣᱟ ᱫᱚ ᱦᱤᱛᱟᱹᱞ ᱠᱷᱚᱱ ᱜᱮ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮ ᱥᱮ ᱯᱟᱨᱴ 4 ᱨᱤᱧ ᱞᱟᱹᱭ ᱞᱮᱫ ᱛᱟᱦᱮᱱᱚᱜ, ᱯᱤᱞᱪᱩ ᱛᱤᱠᱤᱱ ᱫᱚᱦᱚ ᱧᱟᱢ ᱦᱚᱨ ᱠᱤᱱ ᱟᱫ ᱠᱮᱫ ᱡᱚᱠᱷᱮᱡ ᱟᱨ ᱯᱤᱞᱪᱩ ᱛᱤᱠᱤᱱ ᱫᱚᱦᱚ ᱧᱟᱢ ᱦᱚᱨ ᱠᱤᱱ ᱧᱟᱢ ᱨᱩᱣᱟᱹᱲ ᱠᱮᱫ ᱡᱚᱠᱷᱮᱡ᱾ ᱚᱱᱠᱟᱜᱮ ᱛᱮᱦᱮᱧ ᱵᱚᱱ ᱧᱮᱞᱟ ᱯᱤᱞᱪᱩ ᱛᱤᱠᱤᱱ ᱨᱮᱱ ᱜᱤᱫᱽᱨᱟᱹ ᱠᱚ ᱦᱩᱭᱮᱱ ᱡᱚᱠᱷᱮᱡ ᱟᱨ ᱦᱤᱛᱟᱹᱞ ᱨᱮᱱᱟᱜ ᱵᱟᱨᱟᱝ ᱦᱟᱹᱴᱤᱧ ᱥᱮ ᱫᱚᱥᱟᱨ ᱦᱟᱹᱴᱤᱧ ᱯᱤᱞᱪᱩ ᱦᱚᱯᱚᱱ ᱠᱚ ᱪᱟᱪᱚ ᱠᱮᱴᱮᱡ ᱮᱱ ᱡᱚᱠᱷᱮᱡ, ᱱᱚᱣᱟ ᱵᱚᱱ ᱧᱮᱞᱟ᱾ ᱢᱟᱲᱟᱝ ᱤᱧ ᱞᱟᱹᱭ ᱟᱠᱟᱫ ᱞᱮᱠᱟᱜᱮ ᱦᱤᱛᱟᱹᱞ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱟᱹᱰᱤᱜᱟᱱ ᱟᱥᱲᱟ ᱵᱤᱨᱫᱟᱹᱜᱟᱲ ᱠᱚᱨᱮ ᱜᱮ ᱱᱚᱣᱟ ᱥᱤᱞᱮᱵᱟᱥ ᱥᱟᱛᱟᱢ ᱨᱮ ᱢᱮᱱᱟᱜᱼᱟ᱾ ᱟᱨ ᱟᱹᱰᱤ ᱦᱚᱲ ᱚᱱᱠᱟ ᱠᱚ ᱠᱩᱠᱞᱤᱭᱟ, ᱡᱟᱦᱟᱸ ᱡᱟᱦᱟᱸ ᱯᱚᱛᱚᱵ ᱯᱩᱛᱷᱤ ᱠᱚ ᱥᱤᱞᱮᱵᱟᱥ ᱥᱟᱛᱟᱢ ᱨᱮ ᱢᱮᱱᱟᱜᱼᱟ, ᱚᱱᱟ ᱴᱷᱤᱠ ᱥᱟᱺᱦᱤᱡ ᱫᱚᱠᱟᱱ ᱠᱚᱨᱮ ᱵᱟᱝ ᱧᱟᱢᱚᱜ ᱠᱟᱱᱟ᱾ ᱟᱫᱚ ᱚᱱᱠᱟᱱ ᱯᱟᱹᱴᱷᱩᱣᱟᱹ ᱠᱚ ᱡᱟᱦᱟᱸᱭ ᱠᱚ ᱯᱚᱛᱚᱵ ᱯᱩᱛᱷᱤ ᱥᱤᱞᱮᱵᱟᱥ ᱞᱮᱠᱟᱛᱮ ᱵᱟᱝᱠᱚ ᱧᱟᱢ ᱫᱟᱲᱮᱭᱟᱜ ᱠᱟᱱᱟ, ᱩᱱᱠᱩ ᱠᱚ ᱜᱚᱲᱚ ᱟᱠᱚ ᱫᱤᱥᱟᱹ ᱠᱟᱛᱮ ᱜᱮ ᱱᱚᱣᱟ ᱵᱷᱤᱰᱤᱭᱳ ᱠᱚᱫᱚᱧ ᱵᱮᱱᱟᱣᱮᱫᱼᱟ᱾ ᱱᱚᱰᱮ ᱡᱟᱦᱟᱸ ᱦᱤᱛᱟᱹᱞ ᱨᱮᱱᱟᱜ ᱜᱟᱞᱚᱪ ᱤᱧ ᱞᱟᱹᱭ ᱟᱵᱚ ᱠᱟᱱᱟ, ᱱᱚᱣᱟ ᱫᱚ ᱥᱩᱢᱩᱝ ᱯᱟᱹᱴᱷᱩᱣᱟᱹ ᱠᱚ ᱞᱟᱹᱜᱤᱫ ᱟᱨ ᱥᱤᱞᱮᱵᱟᱥ ᱥᱟᱛᱟᱢ ᱞᱮᱠᱟ ᱛᱮᱜᱮᱧ ᱞᱟᱹᱭ ᱟᱵᱚ ᱠᱟᱱᱟ᱾ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱮᱱᱠᱷᱟᱱ ᱱᱤᱛᱚᱜ ᱵᱚᱱ ᱧᱮᱞᱟ ᱯᱤᱞᱪᱩ ᱛᱤᱠᱤᱱ ᱨᱤᱱ ᱜᱤᱫᱽᱨᱟᱹ ᱠᱚ ᱦᱩᱭᱮᱱ ᱡᱚᱠᱷᱮᱡ᱾ ᱟᱢᱟᱜ ᱫᱟᱭᱟ ᱫᱩᱞᱟᱹᱲ ᱪᱮᱛᱟᱱ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱢᱤᱫ ᱠᱚᱲᱟ ᱦᱚᱯᱚᱱ ᱠᱤᱱ ᱦᱩᱭᱟᱱ᱾ ᱚᱣᱟ ᱚᱣᱟ ᱠᱟᱛᱮ ᱩᱱᱤ ᱦᱚᱯᱚᱱ ᱫᱚᱭ ᱨᱟᱜ ᱠᱮᱫ, ᱤᱱᱟᱹ ᱥᱩᱨ ᱨᱤᱱ ᱜᱟᱹᱬᱤ ᱦᱟᱹᱬᱩ ᱨᱟᱜ ᱠᱚ ᱟᱸᱡᱚᱢ ᱠᱮᱫ᱾ ᱱᱟᱣᱟ ᱜᱮ ᱨᱟᱜ ᱟᱸᱡᱚᱢ ᱠᱟᱛᱮ ᱪᱤᱞᱤ ᱪᱚ ᱢᱮᱱᱛᱮ ᱚᱸᱰᱮ ᱠᱚ ᱫᱟᱹᱲ ᱡᱟᱣᱨᱟᱭᱮᱱ ᱩᱱᱤ ᱧᱮᱞᱮ ᱞᱟᱹᱜᱤᱫ᱾ ᱯᱤᱞᱪᱩ ᱦᱚᱯᱚᱱ ᱠᱟᱱᱟᱭ ᱢᱮᱱᱛᱮ ᱩᱱᱠᱩ ᱠᱚ ᱢᱮᱱ ᱠᱮᱫ, ᱪᱮᱫ ᱠᱚᱪᱚ ᱠᱚ ᱟᱹᱲ ᱟᱹᱲᱟᱹ ᱠᱮᱫ ᱟᱨ ᱠᱚ ᱮᱸᱜᱮᱫ ᱠᱮᱫ᱾ ᱱᱚᱰᱮᱱᱟᱜ ᱱᱟᱥᱮᱱᱟᱜ ᱚᱞ ᱠᱚᱨᱮ ᱴᱟᱭᱤᱯ ᱡᱚᱦᱚᱜ ᱦᱩᱲᱟᱹᱜ ᱦᱚᱸ ᱢᱮᱱᱟᱜᱼᱟ, ᱚᱱᱟ ᱠᱚ ᱧᱮᱞ ᱥᱟᱸᱜᱮ ᱛᱟᱵᱚᱱ ᱯᱮ᱾ ᱯᱤᱞᱪᱩ ᱛᱤᱠᱤᱱ ᱪᱮᱫ ᱠᱤᱱ ᱪᱤᱠᱟᱹᱭ, ᱟᱢ ᱠᱤᱱ ᱨᱟᱜ ᱟᱫ ᱢᱮ, ᱦᱟᱲᱟᱢ ᱦᱟᱹᱬᱩ ᱪᱤᱱᱛᱮ ᱟᱫᱚ ᱟᱢ ᱦᱚᱸᱢ ᱚᱯᱮᱞᱮᱱ᱾ ᱱᱚᱣᱟ ᱥᱟᱦᱴᱟ ᱨᱮ ᱟᱸᱴ ᱟᱹᱲᱟᱹ ᱵᱚᱱ ᱧᱮᱞᱟ, ᱮᱸᱜᱮᱫ᱾ ᱮᱸᱜᱮᱫ ᱨᱮᱱᱟᱜ ᱢᱮᱱᱮᱛ ᱫᱚ ᱦᱩᱭᱩᱜ ᱠᱟᱱᱟ ᱩᱫᱩᱜ ᱵᱟᱲᱟ᱾ ᱦᱚᱯᱚᱱ ᱥᱩᱡ ᱥᱟᱨᱪᱟ ᱠᱟᱭ ᱵᱤᱱ ᱟᱢᱮᱢ ᱢᱮᱛᱟᱫ ᱠᱤᱱ, ᱠᱟᱹᱢᱤ ᱛᱮᱫ ᱦᱚᱸ ᱩᱱᱠᱤᱱ ᱛᱮᱡ ᱮᱢ ᱞᱟᱹᱭ ᱛᱚᱸᱜᱮᱭᱟᱫ ᱠᱤᱱ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱚᱯᱚᱱ ᱥᱩᱡ ᱥᱟᱨᱪᱟ ᱱᱟᱹᱯᱤᱛ ᱠᱟᱹᱢᱤ ᱠᱤᱱ ᱫᱩᱨᱮᱱ᱾ ᱞᱟᱲ ᱥᱩᱛᱟᱹᱢ ᱛᱮ ᱦᱚᱯᱚᱱᱟᱜ ᱵᱩᱠᱟᱹ ᱠᱤᱱ ᱛᱚᱞ ᱠᱮᱫ᱾ ᱥᱟᱨ ᱩᱜᱽᱞᱤ ᱛᱮ ᱯᱤᱞᱪᱩ ᱵᱩᱰᱷᱤ ᱱᱟᱹᱨ ᱫᱚᱭ ᱜᱮᱫ ᱠᱮᱫ᱾ ᱤᱱᱟᱹ ᱛᱟᱭᱚᱢ ᱯᱤᱞᱪᱩ ᱦᱟᱲᱟᱢ ᱫᱟᱜ ᱮ ᱟᱹᱜᱩ ᱠᱮᱫ᱾ ᱚᱱᱟᱛᱮ ᱩᱱᱤ ᱦᱚᱯᱚᱱ ᱠᱤᱱ ᱫᱩᱞ ᱟᱹᱨᱩᱵ ᱠᱮᱫᱮ᱾ ᱦᱚᱯᱚᱱ ᱫᱚ ᱱᱟᱯᱟᱭ ᱜᱮ ᱧᱮᱞᱮᱱ, ᱱᱩᱱᱩᱭ ᱟᱹᱥᱤ ᱠᱮᱫ᱾ ᱯᱤᱞᱪᱩ ᱵᱩᱰᱷᱤ ᱫᱚ ᱩᱱᱤᱭ ᱱᱩᱱᱩ ᱵᱤ ᱠᱟᱫᱮ᱾ ᱦᱚᱯᱚᱱ ᱫᱚᱭ ᱡᱟᱹᱯᱤᱫ ᱠᱮᱫ, ᱢᱮᱱᱫᱚᱭ ᱪᱩᱢᱩᱞ ᱪᱩᱢᱩᱞᱮᱱ᱾ ᱯᱤᱞᱪᱩ ᱛᱤᱠᱤᱱ ᱪᱮᱫ ᱦᱚᱸ ᱵᱟᱹᱠᱤᱱ ᱫᱤᱥᱟᱹ ᱫᱟᱲᱮᱭᱟᱫ᱾ ᱠᱟᱹᱢᱤ ᱢᱮᱱᱟᱜ ᱜᱮᱭᱟ ᱫᱩᱞᱟᱹᱲ ᱟᱢᱮᱢ ᱟᱲᱟᱝ ᱠᱮᱫ, ᱚᱠᱟ ᱞᱮᱠᱟ ᱠᱤᱱ ᱠᱟᱹᱢᱤᱭᱟ ᱚᱱᱟ ᱦᱚᱸᱢ ᱞᱟᱹᱭ ᱠᱮᱫ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱥᱟᱨ ᱥᱟᱶᱛᱮ ᱟᱹᱠᱤᱱ ᱦᱚᱸᱠᱤᱱ ᱟᱹᱨᱩᱵ ᱥᱟᱨᱪᱟᱭᱮᱱ᱾ ᱤᱱᱟᱹ ᱠᱟᱛᱮ ᱯᱤᱞᱪᱩ ᱵᱩᱰᱷᱤ ᱟᱢ ᱡᱚᱦᱟᱨ ᱟᱛᱮ ᱦᱚᱯᱚᱱ ᱵᱚᱦᱚᱜ ᱥᱮᱫ ᱨᱮ ᱚᱱᱟ ᱥᱟᱨᱮ ᱥᱤᱫᱩᱵ ᱠᱮᱫ᱾ ᱤᱱᱟᱹ ᱛᱟᱭᱚᱢ ᱱᱟᱯᱟᱭ ᱛᱮᱜᱮ ᱫᱤᱱ ᱫᱚ ᱯᱟᱨᱚᱢᱮᱱ᱾ ᱦᱚᱯᱚᱱᱟᱜ ᱵᱩᱠᱟᱹ ᱦᱟᱣᱮᱫ ᱮᱱ, ᱟᱡ ᱦᱚᱸᱭ ᱠᱮᱴᱮᱡ ᱮᱱ᱾ ᱯᱤᱞᱪᱩ ᱛᱤᱠᱤᱱ ᱦᱚᱯᱚᱱ ᱧᱮᱞᱛᱮ ᱨᱟᱹᱥᱠᱟᱹ ᱠᱤᱱ ᱟᱹᱭᱠᱮᱫ, ᱪᱮᱨᱮᱡ ᱟᱛᱮ ᱪᱚᱜ ᱟᱛᱮ ᱠᱤᱱ ᱫᱩᱜ ᱫᱩᱞᱟᱹᱲ ᱠᱮᱫᱮ᱾ ᱱᱚᱣᱟ ᱥᱟᱦᱴᱟ ᱨᱮ ᱟᱸᱴ ᱟᱹᱲᱟᱹ ᱵᱚᱱ ᱧᱮᱞᱟ, ᱫᱩᱨ ᱮᱱ, ᱫᱷᱩᱨᱟᱹᱣ ᱮᱱ ᱥᱮ ᱪᱷᱩᱴᱟᱹᱣ ᱮᱱ᱾ ᱤᱱᱟᱹ ᱛᱟᱭᱚᱢ, ᱢᱮᱱᱢᱟ ᱤᱱᱟᱹ ᱛᱟᱭᱚᱢ ᱟᱨᱦᱚᱸ ᱪᱮᱫ ᱪᱚ ᱪᱮᱠᱟᱭᱮᱱ, ᱯᱤᱞᱪᱩ ᱛᱤᱠᱤᱱ ᱫᱚ ᱚᱠᱟ ᱦᱚᱸ ᱵᱟᱹᱠᱤᱱ ᱫᱤᱥᱟᱹ ᱟᱱ᱾ ᱦᱚᱯᱚᱱ ᱫᱚᱭ ᱵᱩᱜᱤ ᱠᱮ, ᱮᱱᱦᱚᱸ ᱨᱟᱜ ᱮ ᱮᱦᱚᱵ ᱠᱮᱫ᱾ ᱱᱩᱱᱩᱣᱟᱭ ᱠᱟᱱ ᱨᱮᱦᱚᱸ ᱩᱱᱤ ᱵᱟᱝᱜᱮ ᱦᱟᱹᱯᱤᱫ ᱞᱮᱱ᱾ ᱪᱮᱛᱮ ᱛᱮᱫᱚ ᱦᱚᱯᱚᱱ ᱛᱟᱹᱠᱤᱱ ᱱᱟᱯᱟᱭ ᱛᱮ ᱛᱟᱦᱮᱱ ᱯᱤᱞᱪᱩ ᱛᱤᱠᱤᱱ ᱚᱱᱟ ᱞᱟᱹᱜᱤᱫ ᱟᱢ ᱠᱤᱱ ᱨᱟᱜ ᱟᱫ ᱢᱮ᱾ ᱟᱢ ᱦᱚᱸᱢ ᱟᱸᱡᱚᱢ ᱠᱮᱫ, ᱟᱫᱚ ᱟᱲᱟᱝ ᱮᱢ ᱮᱢ ᱠᱮᱫ᱾ ᱪᱷᱟᱹᱛ ᱮ ᱠᱷᱚᱡᱚᱜ ᱠᱟᱱ ᱦᱚᱯᱚᱱ ᱫᱚ ᱚᱱᱟ ᱠᱟᱹᱢᱤ ᱵᱤᱱ᱾ ᱯᱤᱞᱪᱩ ᱛᱤᱠᱤᱱ ᱪᱷᱟᱹᱛ ᱠᱟᱹᱢᱤ ᱵᱟᱹᱠᱤᱱ ᱵᱟᱰᱟᱭ ᱞᱮᱫ, ᱚᱠᱟ ᱞᱮᱠᱟ ᱠᱤᱱ ᱠᱟᱹᱢᱤᱭᱟ, ᱟᱢ ᱠᱤᱱ ᱨᱟᱜ ᱟᱫ ᱢᱮ᱾ ᱯᱤᱞᱪᱩ ᱛᱤᱠᱤᱱᱟᱜ ᱨᱟᱜ ᱫᱚ ᱟᱢᱮᱢ ᱟᱸᱡᱚᱢ ᱠᱮᱫ, ᱪᱷᱟᱹᱛ ᱨᱮᱱᱟᱜ ᱠᱟᱹᱢᱤ ᱠᱚᱦᱚᱸᱢ ᱞᱟᱹᱭ ᱛᱚᱸᱜᱮᱭᱟᱫ ᱠᱤᱱ᱾ ᱯᱤᱞᱪᱩ ᱛᱤᱠᱤᱱ ᱟᱢᱟᱜ ᱞᱟᱹᱭ ᱠᱤᱱ ᱟᱸᱡᱚᱢ ᱫᱟᱨᱟᱢ ᱠᱮᱫ, ᱟᱢ ᱠᱤᱱ ᱜᱚᱲᱟᱫ ᱢᱮ, ᱟᱫᱚ ᱟᱢ ᱦᱚᱸᱢ ᱛᱷᱩᱢᱟᱫ ᱠᱤᱱ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱫᱚ ᱦᱚᱯᱚᱱ ᱡᱚᱠᱷᱟ ᱪᱷᱟᱹᱛ ᱨᱮᱱᱟᱜ ᱠᱟᱹᱢᱤ ᱠᱤᱱ ᱫᱩᱨᱮᱱ᱾ ᱦᱚᱯᱚᱱ ᱟᱛᱮ ᱩᱱᱠᱤᱱ ᱡᱷᱟᱹᱨᱤ ᱡᱷᱟᱨᱱᱟ ᱠᱤᱱ ᱥᱮᱱ ᱮᱱ᱾ ᱫᱟᱜ ᱡᱚᱦᱟᱨ ᱟᱛᱮ ᱫᱟᱜ ᱠᱤᱱ ᱟᱸᱡᱽᱞᱮ ᱨᱟᱠᱟᱵ ᱠᱮᱫ᱾ ᱚᱱᱟ ᱫᱟᱜ ᱟᱛᱮ ᱦᱚᱯᱚᱱ ᱠᱤᱱ ᱩᱢ ᱟᱹᱨᱩᱵ ᱠᱮᱫᱮ᱾ ᱩᱜᱽᱞᱤ ᱟᱹᱨᱩᱵ ᱠᱟᱛᱮ ᱟᱨᱦᱚᱸ ᱟᱹᱠᱤᱱ ᱠᱤᱱ ᱩᱢᱮᱱ᱾ ᱱᱚᱣᱟ ᱥᱟᱦᱴᱟ ᱨᱮ ᱟᱸᱴ ᱟᱹᱲᱟᱹ ᱵᱚ ᱧᱮᱞᱟ, ᱪᱷᱟᱹᱛ, ᱪᱷᱟᱹᱴᱭᱟᱹᱨ, ᱧᱩᱛᱩᱢ ᱨᱮᱭᱟᱜ ᱠᱟᱹᱢᱤ᱾ ᱤᱱᱟᱹ ᱛᱟᱭᱚᱢ ᱵᱚ ᱧᱮᱞᱟ, ᱦᱚᱯᱚᱱ ᱦᱚᱵᱚᱨ ᱟᱛᱮ ᱟᱫᱚ ᱯᱤᱞᱪᱩ ᱛᱤᱠᱤᱱ ᱫᱚ ᱚᱲᱟᱜ ᱛᱮᱠᱤᱱ ᱨᱩᱣᱟᱹᱲ ᱦᱮᱡ ᱮᱱ᱾ ᱪᱷᱟᱹᱛ ᱠᱤᱱ ᱪᱟᱹᱲ ᱠᱮᱫ᱾ ᱯᱤᱞᱪᱩ ᱵᱩᱰᱷᱤ ᱫᱚ ᱟᱫᱚ ᱦᱚᱞᱚᱝ ᱮ ᱨᱤᱫ ᱠᱮᱫ᱾ ᱯᱤᱞᱪᱩ ᱦᱟᱲᱟᱢ ᱫᱚᱭ ᱟᱹᱜᱩ ᱠᱮᱫ ᱟᱛᱟᱝ ᱱᱟᱜ ᱥᱟᱠᱟᱢ᱾ ᱰᱷᱟᱞᱠᱟ ᱰᱷᱟᱞᱠᱟ ᱥᱟᱠᱟᱢ ᱯᱮᱭᱟ ᱟᱴᱮᱫ ᱢᱤᱫ ᱠᱟᱛᱮ ᱯᱤᱞᱪᱩ ᱦᱟᱲᱟᱢ ᱫᱚᱭ ᱪᱟᱞ ᱟᱫᱮ ᱯᱤᱞᱪᱩ ᱵᱩᱰᱷᱤ ᱛᱮᱡ᱾ ᱥᱤᱧ ᱵᱚᱸᱜᱟ ᱥᱮᱫ ᱥᱟᱢᱟᱝ ᱠᱟᱛᱮ ᱡᱳᱲ ᱛᱤ ᱟᱛᱮ ᱯᱤᱞᱪᱩ ᱵᱩᱰᱷᱤ ᱫᱚᱭ ᱟᱛᱟᱝ ᱠᱮᱫ ᱚᱱᱟ ᱥᱟᱠᱟᱢ ᱠᱚ᱾ ᱯᱤᱞᱪᱩ ᱦᱟᱲᱟᱢ ᱫᱚ ᱦᱚᱯᱚᱱ ᱛᱮᱡ ᱦᱟᱹᱨ ᱨᱟᱠᱟᱵ ᱠᱟᱛᱮ ᱯᱤᱞᱪᱩ ᱵᱩᱰᱷᱤ ᱪᱟᱞ ᱟᱫᱮ ᱥᱟᱠᱟᱢ ᱪᱮᱛᱟᱱ ᱨᱮ᱾ ᱠᱟᱛᱮ ᱯᱤᱞᱪᱩ ᱦᱟᱲᱟᱢ ᱦᱚᱞᱚᱝ ᱫᱟᱜ ᱤᱨᱪᱤᱭᱟᱛᱮ ᱦᱚᱯᱚᱱ ᱡᱟᱹᱛᱤᱭᱮ ᱛᱷᱩᱢᱟᱫᱮ ᱡᱟᱹᱛᱤ ᱫᱚ ᱢᱟᱹᱱᱢᱤ᱾ ᱠᱟᱛᱮ ᱯᱤᱞᱪᱩ ᱦᱟᱲᱟᱢ ᱟᱨᱦᱚᱸ ᱫᱤᱥᱟᱹ ᱦᱮᱡ ᱟᱫᱮ ᱦᱚᱯᱚᱱ ᱧᱩᱛᱩᱢ ᱮᱢᱟᱭ ᱡᱚᱠᱷᱟᱭ ᱩᱭᱦᱟᱹᱨ ᱵᱟᱲᱟ ᱮᱫ᱾ ᱢᱮᱱᱢᱟ ᱚᱱᱠᱟᱱ ᱧᱩᱛᱩᱢ ᱜᱮ ᱵᱟᱹᱠᱤᱱ ᱫᱤᱥᱟᱹ ᱞᱮᱫ᱾ ᱜᱚᱰ ᱡᱚᱦᱟᱨ ᱟᱛᱮ ᱟᱫᱚ ᱟᱢᱠᱤᱱ ᱨᱟᱜ ᱟᱫ ᱢᱮ᱾ ᱧᱩᱛᱩᱢ ᱟᱹᱞᱤᱧ ᱢᱮ ᱟᱵᱟ᱾ ᱚᱱᱠᱟ ᱢᱮᱱ ᱠᱟᱛᱮ ᱯᱤᱞᱪᱩ ᱦᱟᱲᱟᱢ ᱫᱚ ᱦᱚᱯᱚᱱᱮ ᱛᱩᱞ ᱨᱟᱠᱟᱵ ᱠᱮᱫᱮ᱾ ᱢᱟᱨᱟᱝ ᱦᱚᱯᱚᱱ ᱠᱟᱱᱟᱭ ᱫᱩᱞᱟᱹᱲ, ᱤᱧ ᱧᱩᱛᱩᱢᱟᱹᱧ ᱵᱤᱱ, ᱤᱧᱟᱜ ᱠᱟᱱ ᱢᱤᱫ ᱧᱩᱛᱩᱢ ᱵᱚᱝᱜᱚᱢ ᱟᱢᱮᱢ ᱟᱲᱟᱝ ᱠᱮᱫ᱾ ᱪᱟᱹᱲ ᱠᱮᱫ, ᱮᱦᱚᱵ ᱠᱮᱫ, ᱟᱛᱟᱝ ᱨᱮᱱᱟᱜ ᱥᱟᱠᱟᱢ, ᱟᱛᱟᱝ ᱥᱟᱠᱟᱢ, ᱟᱛᱟᱝ ᱛᱮᱭᱟᱜ ᱥᱟᱠᱟᱢ, ᱱᱚᱣᱟ ᱥᱟᱦᱴᱟ ᱨᱮᱱᱟᱜ ᱟᱸᱴ ᱟᱹᱲᱟᱹ᱾ ᱯᱤᱞᱪᱩ ᱛᱤᱠᱤᱱ ᱞᱟᱥᱟᱲᱦᱮᱫ ᱜᱮ ᱨᱚᱲ ᱠᱤᱱ ᱟᱸᱡᱚᱢ ᱠᱮᱫ, ᱵᱚᱝᱜᱚᱢ ᱜᱮᱞᱟᱝ ᱧᱩᱛᱩᱢ ᱮᱭᱟ, ᱚᱱᱠᱟ ᱠᱤᱱ ᱢᱮᱱ ᱠᱮᱫ᱾ ᱯᱤᱞᱪᱩ ᱦᱟᱲᱟᱢ ᱫᱚ ᱟᱫᱚ ᱵᱚᱝᱜᱚᱢ ᱧᱩᱢ ᱟᱛᱮ ᱦᱚᱯᱚᱱ ᱛᱮᱡ ᱦᱚᱞᱚᱝ ᱫᱟᱜ ᱮ ᱤᱨᱪᱤ ᱜᱚᱫ ᱟᱫᱮ᱾ ᱟᱢ ᱦᱚᱸᱢ ᱟᱦᱟᱝ ᱮᱱ, ᱟᱫᱚ ᱟᱲᱟᱝ ᱮᱢ ᱮᱢ ᱠᱮᱫ, ᱜᱟᱱ ᱟᱠᱟᱫ ᱜᱮᱭᱟ ᱵᱤᱱ ᱫᱩᱞᱟᱹᱲ ᱥᱟᱹᱜᱩᱱ ᱡᱚᱝ ᱵᱤᱱ᱾ ᱯᱤᱞᱪᱩ ᱛᱤᱠᱤᱱ ᱨᱟᱹᱥᱠᱟᱹ ᱥᱟᱛᱞᱟᱜ ᱟᱢ ᱠᱤᱱ ᱜᱚᱰᱟᱫ ᱢᱮ, ᱱᱚᱝᱠᱟ ᱜᱮ ᱫᱤᱥᱟᱹ ᱟᱹᱞᱤᱧ ᱢᱮ, ᱚᱱᱠᱟ ᱠᱤᱱ ᱢᱮᱱ ᱠᱮᱫ᱾ ᱦᱚᱯᱚᱱ ᱡᱚᱠᱷᱟ ᱠᱟᱹᱢᱤ ᱨᱮᱭᱟᱜ ᱠᱟᱹᱢᱤ ᱫᱚ ᱥᱟᱹᱛ ᱮᱱ, ᱦᱚᱯᱚᱱ ᱦᱚᱸ ᱛᱤᱥ ᱦᱚᱸ ᱟᱫᱚ ᱵᱟᱭ ᱨᱟᱜ ᱵᱟᱲᱟ ᱞᱮᱫ᱾ ᱱᱟᱯᱟᱭ ᱛᱮᱜᱮ ᱦᱚᱯᱚᱱ ᱫᱚᱭ ᱦᱟᱨᱟ ᱤᱫᱤᱭᱮᱱ᱾ ᱯᱤᱞᱪᱩ ᱛᱤᱠᱤᱱ ᱩᱱᱤ ᱧᱮᱞᱛᱮ ᱨᱟᱹᱥᱠᱟᱹ ᱠᱤᱱ ᱦᱟᱢ ᱠᱮᱫ᱾ ᱱᱟᱯᱟᱭ ᱛᱮᱜᱮ ᱫᱤᱱ ᱫᱚ ᱟᱫᱚ ᱯᱟᱨᱚᱢ ᱤᱫᱤᱭᱮᱱ᱾ ᱵᱚᱝᱜᱚᱢ ᱦᱚᱸᱭ ᱞᱟᱹᱴᱩ ᱤᱫᱤᱭᱮᱱ ᱟᱨᱮ ᱪᱟᱪᱚᱭᱮᱱ᱾ ᱤᱱᱟᱹ ᱛᱟᱭᱚᱢ ᱯᱤᱞᱪᱩ ᱛᱤᱠᱤᱱ ᱢᱤᱢᱤᱫᱴᱤᱡ ᱠᱟᱛᱮ ᱤᱱᱤ ᱛᱟᱭᱚᱢ ᱤᱱᱤ ᱟᱨᱦᱚᱸ ᱦᱚᱯᱚᱱ ᱠᱤᱱ ᱦᱩᱭᱟᱱ᱾ ᱢᱟᱲᱟᱝᱤᱡ ᱞᱮᱠᱟᱜᱮ ᱩᱱᱠᱤᱱ ᱡᱚᱛᱚ ᱦᱚᱯᱚᱱ ᱜᱮ ᱥᱩᱡ ᱥᱟᱨᱪᱟ ᱟᱨ ᱪᱷᱟᱹᱛ ᱟᱛᱮ ᱠᱤᱱ ᱦᱟᱨᱟ ᱪᱚ ᱠᱮᱫ ᱠᱚ᱾ ᱯᱤᱞᱪᱩ ᱛᱤᱠᱤᱱᱟᱜ ᱵᱷᱟᱹᱜᱽ ᱨᱮ ᱟᱫᱚ ᱚᱱᱠᱟᱛᱮ ᱦᱩᱭ ᱮᱱᱟ ᱠᱚ ᱮᱭᱟᱭ ᱠᱚᱲᱟ ᱟᱨ ᱮᱭᱟᱭ ᱠᱩᱲᱤ᱾ ᱱᱚᱣᱟ ᱥᱟᱦᱴᱟ ᱨᱮ ᱟᱸᱴ ᱟᱹᱲᱟᱹ ᱵᱚ ᱧᱮᱞᱟ, ᱵᱚᱝᱜᱚᱢ, ᱫᱷᱚᱨᱚᱢ ᱨᱮᱭᱟᱜ ᱟᱨ ᱢᱤᱫ ᱧᱩᱛᱩᱢ, ᱟᱦᱟᱝ, ᱠᱩᱥᱤ, ᱦᱟᱢ ᱠᱮᱫ, ᱦᱟᱛᱟᱣ ᱠᱮᱫᱼᱟ᱾ ᱱᱚᱣᱟ ᱡᱚᱠᱷᱮᱡ ᱨᱮᱱᱟᱜ ᱢᱩᱪᱟᱹᱫ ᱥᱟᱦᱴᱟ ᱵᱚᱱ ᱧᱮᱞᱟ᱾ ᱯᱤᱞᱪᱩ ᱛᱤᱠᱤᱱ ᱨᱤᱱ ᱦᱚᱯᱚᱱ ᱠᱚ ᱟᱢᱮᱢ ᱧᱮᱞ ᱠᱮᱫ ᱠᱚ, ᱡᱩᱦᱩᱫ ᱜᱮᱢ ᱢᱮᱱ ᱠᱮᱫ, ᱟᱫᱚ ᱩᱱᱠᱩᱢ ᱛᱷᱩᱢᱟᱫ ᱠᱚ᱾ ᱟᱢᱟᱜ ᱢᱟᱭᱟ ᱢᱟᱦᱲᱟ ᱫᱟᱲᱮ ᱟᱸᱜᱚᱪ ᱧᱟᱢ ᱠᱟᱛᱮ ᱟᱢ ᱠᱚ ᱩᱨᱩᱢ ᱠᱮᱢ ᱞᱮᱠᱟᱜᱮ ᱢᱟᱹᱱᱢᱤ ᱠᱚ ᱦᱩᱭᱮᱱ᱾ ᱢᱟᱹᱱᱢᱤ ᱥᱤᱨᱤᱡᱽ ᱟᱢᱟᱜ ᱥᱟᱱᱟᱢ ᱥᱟᱹᱛ ᱫᱚ ᱥᱟᱹᱛᱮᱱ ᱜᱮ, ᱢᱮᱱᱢᱟ ᱩᱱᱠᱩ ᱡᱚᱠᱷᱟ ᱟᱢᱟᱜ ᱠᱟᱹᱢᱤ ᱵᱟᱭ ᱥᱟᱹᱛ ᱞᱮᱱ᱾ ᱟᱢ ᱡᱚᱠᱷᱟ ᱢᱟᱹᱱᱢᱤ ᱡᱚᱠᱷᱟ ᱠᱟᱛᱷᱟ ᱧᱟᱯᱟᱢ ᱢᱟ ᱠᱟᱦᱮᱫ ᱪᱮᱛᱟᱱ ᱟᱢ ᱢᱟ ᱚᱱᱠᱟ ᱠᱷᱚᱡᱮᱢ ᱛᱚᱞ ᱟᱠᱟᱫ᱾ ᱨᱮᱸᱜᱮᱡ ᱵᱟᱝᱠᱷᱟᱱ ᱡᱚᱢ ᱡᱚᱝ ᱨᱮᱱᱟᱜ ᱥᱤᱵᱤᱞ ᱵᱟᱭ ᱧᱟᱢᱚᱜ, ᱡᱩᱫᱟᱹ ᱵᱟᱝᱠᱷᱟᱱ ᱵᱩᱜᱤ ᱨᱮᱱᱟᱜ ᱥᱚᱲᱚᱢ ᱵᱟᱭ ᱧᱟᱢᱚᱜ᱾ ᱵᱩᱜᱤ ᱡᱩᱫᱟᱹ ᱞᱟᱴᱟ ᱯᱟᱴᱟ ᱡᱤᱣᱤ ᱨᱮᱢ ᱮᱢ ᱠᱟᱫ, ᱚᱱᱟ ᱪᱮᱛᱟᱱ ᱢᱮᱱᱢᱟ ᱟᱢᱟᱜ ᱫᱟᱲᱮ ᱦᱚᱸᱢ ᱪᱟᱞ ᱠᱟᱫ᱾ ᱟᱢᱟᱜ ᱚᱱᱟ ᱠᱷᱚᱡᱽ ᱯᱚᱱ ᱠᱚ ᱧᱮᱞ ᱠᱟᱛᱮ ᱯᱤᱞᱪᱩ ᱛᱤᱠᱤᱱ ᱱᱟᱣᱟ ᱱᱟᱣᱟ ᱟᱹᱭᱟᱹᱴᱚᱜ ᱟᱫ ᱠᱤᱱ᱾ ᱢᱟᱹᱱᱢᱤ ᱦᱚᱯᱚᱱ ᱠᱚ ᱟᱢ ᱛᱩᱞᱩᱡ ᱛᱚᱯᱚᱞ ᱛᱟᱦᱮᱱ ᱜᱮ ᱯᱤᱞᱪᱩ ᱛᱤᱠᱤᱱ ᱫᱷᱚᱨᱚᱢ ᱦᱚᱨᱢᱟᱢ ᱞᱟᱹᱭ ᱟᱫ ᱠᱤᱱ ᱛᱟᱦᱮᱸ᱾ ᱫᱷᱚᱨᱚᱢ ᱛᱚᱯᱚᱞ ᱛᱮᱜᱮ ᱟᱫᱚ ᱯᱤᱞᱪᱩ ᱛᱤᱠᱤᱱ ᱫᱚ ᱢᱟᱹᱱᱢᱤ ᱡᱚᱠᱷᱟ ᱞᱮᱛᱟᱲ ᱟᱢ ᱠᱤᱱ ᱞᱟᱲᱟᱣ ᱧᱟᱢ ᱠᱮᱫ ᱢᱮ᱾ ᱥᱮᱨᱢᱟ ᱪᱮᱛᱟᱱ ᱚᱣᱟᱝ ᱡᱚᱠᱷᱟ ᱠᱟᱹᱢᱤ ᱠᱷᱚᱱ ᱟᱫᱚ ᱫᱷᱟᱹᱨᱛᱤ ᱪᱮᱛᱟᱱ ᱢᱟᱹᱱᱢᱤ ᱡᱚᱠᱷᱟ ᱠᱟᱹᱢᱤ ᱛᱟᱢ ᱜᱷᱩᱲᱮᱱ᱾ ᱱᱚᱣᱟ ᱡᱚᱠᱷᱮᱡ ᱫᱚ ᱱᱚᱰᱮ ᱜᱮ ᱪᱟᱵᱟᱭᱮᱱᱟ᱾ ᱱᱤᱛᱚᱜ ᱫᱚ ᱦᱤᱛᱟᱹᱞ ᱨᱮᱱᱟᱜ ᱢᱟᱨᱟᱝ ᱦᱟᱹᱴᱤᱧ, ᱡᱟᱦᱟᱸ ᱫᱚ ᱯᱤᱞᱪᱩ ᱦᱚᱯᱚᱱ ᱠᱚ ᱪᱟᱪᱚ ᱠᱮᱴᱮᱡᱮᱱ ᱡᱚᱠᱷᱮᱡ, ᱱᱚᱣᱟ ᱡᱚᱠᱷᱮᱡ ᱵᱚᱱ ᱧᱮᱞᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ, ᱟᱢᱟᱜ ᱢᱟᱭᱟ ᱢᱟᱦᱟᱬᱟ ᱫᱷᱚᱨᱢᱚ ᱞᱟᱥᱟᱬᱦᱮᱫ ᱜᱮ᱾ ᱱᱚᱣᱟ ᱦᱚᱸ ᱱᱚᱰᱮ ᱡᱟᱦᱟᱸ ᱜᱮ ᱠᱷᱚᱫ ᱠᱚ ᱚᱞ ᱟᱠᱟᱱᱟ, ᱚᱱᱟ ᱡᱷᱚᱛᱚ ᱠᱷᱚᱫ ᱨᱮ ᱫᱚᱦᱲᱟ ᱢᱮᱱᱛᱮ ᱱᱚᱰᱮ ᱜᱩᱨᱩ ᱜᱚᱢᱠᱮ ᱚᱞ ᱟᱠᱟᱫᱼᱟᱭ᱾ ᱮᱭᱟᱭ ᱠᱚᱲᱟ ᱮᱭᱟᱭ ᱠᱩᱲᱤ ᱯᱤᱞᱪᱩ ᱛᱤᱠᱤᱱ ᱨᱤᱱ, ᱟᱢᱟᱜ ᱛᱷᱩᱢ ᱛᱮ ᱨᱟᱹᱥᱠᱟᱹ ᱜᱮᱠᱚ ᱪᱟᱪᱚ ᱠᱮᱴᱮᱡ ᱮᱱ᱾ ᱢᱟᱹᱱᱢᱤ ᱨᱮᱢᱟ ᱟᱢᱟᱜ ᱟᱨᱦᱚᱸ ᱚᱱᱠᱟᱢ ᱡᱩᱛ ᱟᱠᱟᱫ, ᱵᱩᱜᱤ ᱡᱩᱫᱟᱹ ᱞᱟᱹᱞᱟᱹᱭ ᱞᱟᱹᱜᱤᱫ ᱟᱹᱲᱟᱹᱢ ᱮᱢ ᱟᱠᱟᱫ᱾ ᱯᱤᱞᱪᱩ ᱦᱚᱯᱚᱱ ᱠᱚᱦᱚᱸ ᱚᱱᱠᱟᱱ ᱟᱹᱲᱟᱹ ᱠᱚ ᱥᱟᱵ ᱠᱮᱫ, ᱨᱚᱲ ᱠᱚᱦᱚᱸ ᱨᱟᱹᱥᱠᱟᱹ ᱜᱮᱠᱚ ᱪᱮᱢᱮᱫ ᱤᱫᱤ ᱠᱮᱫ᱾ ᱯᱤᱞᱪᱩ ᱛᱤᱠᱤᱱ ᱫᱤᱱᱟᱹᱢ ᱥᱮᱛᱟᱜ ᱟᱢ ᱠᱤᱱ ᱜᱚᱰᱟᱢ, ᱦᱚᱯᱚᱱ ᱠᱚᱦᱚᱸ ᱟᱢ ᱨᱮᱱᱟᱜ ᱠᱤᱱ ᱞᱟᱹᱭ ᱵᱟᱲᱟ ᱟᱠᱚ᱾ ᱦᱚᱯᱚᱱ ᱠᱚᱢᱟ ᱟᱢᱟᱜ ᱠᱟᱛᱷᱟ ᱵᱟᱠᱚ ᱵᱟᱰᱟᱭ ᱞᱮᱫ, ᱟᱭᱳ ᱵᱟᱵᱟ ᱠᱤᱱ ᱟᱫᱚ ᱠᱚ ᱠᱩᱞᱤ ᱟᱹᱲᱤ ᱠᱤᱱ᱾ ᱱᱚᱣᱟ ᱥᱟᱦᱴᱟ ᱨᱮ ᱟᱸᱴ ᱟᱹᱲᱟᱹ ᱵᱚᱱ ᱧᱮᱞᱟ, ᱟᱹᱲᱟᱹ ᱨᱚᱲ ᱨᱮᱱᱟᱜ ᱢᱤᱢᱤᱫ ᱜᱚᱴᱟᱝ ᱥᱟᱰᱮ᱾ ᱱᱤᱭᱟᱹ ᱛᱟᱭᱚᱢ ᱵᱚᱱ ᱧᱮᱞᱟ, ᱫᱷᱚᱨᱢᱚ ᱫᱚᱭ ᱚᱠᱚᱭ ᱠᱟᱱ, ᱩᱱᱤ ᱚᱠᱟᱨᱮ ᱢᱮᱱᱟᱭ, ᱦᱚᱲ ᱛᱮᱫ ᱫᱚᱭ ᱪᱮᱫ ᱞᱮᱠᱟᱱ, ᱟᱹᱵᱤᱱ ᱪᱮᱫᱟᱜ ᱵᱤᱱ ᱜᱚᱰᱟᱭ? ᱦᱚᱯᱚᱱ ᱠᱚ ᱞᱩᱨ ᱞᱮᱠᱟ ᱟᱫᱚ ᱯᱤᱞᱪᱩ ᱛᱤᱠᱤᱱ ᱦᱚᱸ ᱪᱚᱴ ᱩᱫᱩᱜ ᱟᱛᱮ ᱟᱢᱟᱜ ᱥᱟᱢᱠᱤᱱ ᱞᱟᱹᱭ ᱟᱠᱚ᱾ ᱫᱷᱚᱨᱢᱚ ᱫᱚ ᱥᱮᱨᱢᱟ ᱨᱮ ᱢᱮᱱᱟᱭ, ᱟᱡ ᱫᱚ ᱵᱟᱭ ᱧᱮᱞᱚᱜ, ᱥᱤᱧ ᱵᱚᱸᱜᱟ ᱛᱟᱭ ᱟᱡᱟᱜ ᱢᱟᱨᱥᱟᱞ, ᱦᱟᱹᱱᱤ ᱧᱮᱞᱮ ᱯᱮ᱾ ᱩᱱᱤ ᱫᱚ ᱩᱱᱟᱹᱜ ᱮ ᱫᱟᱲᱮ ᱜᱚᱴᱟᱭ ᱢᱟᱨᱥᱟᱞᱮᱫ, ᱚᱛ ᱥᱮᱨᱢᱟ ᱚᱣᱟᱝ ᱥᱟᱱᱟᱢ ᱜᱚᱴᱟᱭ ᱜᱚᱵᱚᱞᱮᱫ᱾ ᱩᱱᱤᱭᱟᱜ ᱚᱝ ᱫᱟᱲᱮ ᱛᱮᱜᱮ ᱟᱵᱚ ᱠᱚ ᱟᱨ ᱠᱚ ᱱᱚᱝᱠᱟ ᱠᱚ ᱡᱤᱣᱤ ᱟᱠᱟᱣᱟᱱ, ᱵᱟᱠᱷᱟᱡ ᱦᱩᱱᱟᱹᱝ ᱵᱟᱝ᱾ ᱵᱩᱜᱤ ᱡᱩᱫᱟᱹ ᱨᱮᱦᱚᱸ ᱩᱱᱤ ᱟᱵᱚ ᱧᱮᱞᱮᱫ ᱵᱚᱱ, ᱢᱩᱦᱤᱢ ᱠᱚᱨᱮ ᱠᱷᱚᱱ ᱦᱚᱸ ᱩᱱᱤ ᱟᱵᱚᱭ ᱫᱩᱜ ᱮᱫ ᱵᱚᱱ᱾ ᱚᱱᱟᱛᱮ ᱟᱹᱞᱤᱧ ᱦᱚᱸ ᱫᱤᱱᱟᱹᱢ ᱩᱱᱤ ᱞᱤᱧ ᱜᱚᱰᱟᱭ, ᱟᱯᱮ ᱦᱚᱸ ᱡᱚᱛᱚ ᱜᱮ ᱩᱱᱤ ᱜᱚᱰᱟᱭ ᱫᱚ ᱞᱮᱠ ᱠᱟᱱ᱾ ᱦᱚᱯᱚᱱ ᱠᱚᱦᱚᱸ ᱫᱤᱱ ᱫᱤᱱ ᱛᱮ ᱞᱩᱨ ᱦᱮᱡᱟᱫ ᱠᱚ, ᱥᱤᱧ ᱵᱚᱸᱜᱟ ᱢᱟᱹᱱᱛᱮ ᱟᱫᱚ ᱠᱚ ᱜᱚᱰᱟᱫ ᱢᱮ᱾ ᱟᱭᱳ ᱵᱟᱵᱟ ᱛᱤᱠᱤᱱ ᱧᱮᱞᱛᱮ ᱟᱨᱦᱚᱸ ᱩᱱᱠᱩ ᱫᱚ ᱥᱟᱠᱟᱢ ᱛᱮ ᱵᱮᱸᱫᱮ ᱧᱚᱜ ᱦᱚᱸᱠᱚ ᱮᱦᱚᱵ ᱮᱱ ᱩᱱ ᱠᱷᱚᱱ᱾ ᱱᱚᱣᱟ ᱥᱟᱦᱴᱟ ᱨᱮ ᱟᱸᱴ ᱟᱹᱲᱟᱹ ᱵᱚᱱ ᱧᱮᱞᱟ, ᱥᱟᱢ, ᱥᱟᱛᱟᱢ, ᱵᱤᱥᱚᱭ, ᱯᱟᱨᱥᱟᱞ, ᱯᱷᱚᱴᱮᱞ ᱛᱮᱫ, ᱞᱩᱨ, ᱵᱟᱰᱟᱭ ᱡᱚᱝ ᱫᱟᱲᱮ, ᱢᱟᱹᱱᱛᱮ, ᱥᱮᱫ ᱛᱮ᱾ ᱛᱮᱦᱮᱧ ᱫᱚ ᱱᱤᱱᱟᱹᱝ ᱜᱮᱵᱚᱱ ᱧᱮᱞᱟ᱾ ᱛᱮᱦᱮᱧ ᱱᱚᱜᱼᱚᱭ ᱵᱟᱨᱭᱟ ᱡᱚᱠᱷᱮᱡ ᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱵᱚᱱ ᱧᱮᱞᱟ ᱯᱤᱞᱪᱩ ᱦᱚᱯᱚᱱ ᱠᱚ ᱦᱟᱨᱟ ᱤᱫᱤᱜ ᱠᱟᱱ ᱡᱚᱠᱷᱮᱡ, ᱟᱨ ᱤᱱᱟᱹ ᱛᱟᱭᱚᱢ ᱯᱤᱞᱪᱩ ᱠᱚ ᱛᱟᱹᱨᱩᱵ ᱮ ᱛᱟᱲᱟ ᱟᱫ ᱠᱚ ᱡᱚᱠᱷᱮᱡ᱾ ᱢᱟ ᱮᱱᱠᱷᱟᱱ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾